ᱟᱵᱚᱣᱟᱜ ᱞᱩᱜᱩᱵᱩᱨᱩ ᱪᱮᱠᱟ ᱵᱟᱧᱪᱟᱜᱼᱟ, ᱟᱵᱚᱣᱟᱜ ᱟᱡᱚᱫᱤᱭᱟᱹ ᱪᱮᱠᱟ ᱵᱟᱧᱪᱟᱜᱼᱟ, ᱟᱵᱚᱣᱟᱜ ᱢᱟᱨᱟᱝ ᱵᱩᱨᱩ ᱪᱮᱠᱟ ᱵᱟᱧᱪᱟᱜᱼᱟ, ᱟᱵᱚᱣᱟᱜ ᱱᱚᱣᱟ ᱠᱟᱛᱷᱟ ᱠᱚᱦᱚᱸ ᱢᱮᱱᱟᱜᱼᱟ᱾ ᱟᱵᱚᱣᱟᱜ ᱟᱹᱱ ᱟᱹᱨᱤ, ᱠᱟᱥᱴᱚᱢᱟᱨᱤ ᱞᱚ, ᱨᱤᱪᱩᱭᱮᱞᱥ, ᱟᱵᱚᱣᱟᱜ ᱠᱟᱥᱴᱚᱢᱥ, ᱟᱵᱚᱣᱟᱜ ᱠᱟᱞᱪᱟᱨ, ᱱᱚᱣᱟ ᱪᱮᱠᱟ ᱵᱟᱧᱪᱟᱜᱼᱟ᱾ ᱥᱮᱱᱮᱞᱮᱫ ᱢᱮᱱᱟᱜᱼᱟ, ᱡᱟᱦᱟᱸ ᱨᱮᱫᱚ ᱵᱷᱟᱨᱚᱛ, ᱱᱮᱯᱟᱞ, ᱵᱟᱝᱞᱟᱫᱮᱥ, ᱟᱭᱢᱟ ᱫᱤᱥᱚᱢ ᱠᱷᱚᱱ ᱱᱚᱰᱮ ᱠᱚ ᱥᱟᱱᱛᱟᱲ ᱵᱚᱭᱦᱟ ᱥᱟᱶ ᱥᱟᱶᱛᱮ ᱟᱹᱫᱤᱵᱟᱹᱥᱤ ᱵᱚᱭᱦᱟ ᱠᱚᱦᱚᱸ ᱠᱚ ᱥᱮᱞᱮᱫᱚᱜ ᱠᱟᱱᱟ᱾ ᱫᱤᱥᱚᱢ ᱨᱤᱱᱤᱡ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ 7 ᱢᱟᱨᱪ ᱦᱤᱞᱳᱜ ᱫᱟᱨᱡᱤᱞᱤᱝ ᱨᱮᱭᱟᱜ ᱥᱤᱞᱤᱜᱩᱲᱤ ᱨᱮ 9 ᱟᱱᱟᱜ ᱤᱱᱴᱟᱨᱱᱮᱥᱱᱟᱞ ᱥᱟᱱᱛᱷᱟᱞ ᱠᱚᱱᱯᱷᱟᱨᱮᱱᱥ ᱦᱩᱭᱩᱜ ᱠᱟᱱᱟ, ᱡᱟᱦᱟᱸ ᱨᱮ ᱩᱱᱤ ᱥᱮᱴᱮᱨᱚᱜᱼᱟᱭ᱾ ᱟᱯᱮ ᱧᱮᱞ ᱫᱟᱲᱮᱭᱟᱜ ᱠᱟᱱᱟ ᱯᱮ, ᱱᱚᱣᱟ ᱡᱟᱦᱟᱸ ᱦᱮᱞᱢᱮᱞ ᱦᱩᱭᱩᱜ ᱞᱟᱹᱜᱤᱫ, ᱱᱚᱣᱟ ᱦᱮᱞᱢᱮᱞ ᱞᱟᱹᱜᱤᱫ ᱛᱮ ᱠᱟᱹᱢᱤ ᱦᱚᱨᱟ ᱫᱚ ᱛᱚᱸᱜᱮ ᱢᱮᱱᱟᱜ ᱟᱠᱟᱫ᱾ ᱧᱮᱞ ᱫᱟᱲᱮᱭᱟᱜ ᱠᱟᱱᱟ ᱯᱮ, ᱢᱟᱨᱟᱝ ᱢᱟᱨᱟᱝ ᱢᱚᱧᱪᱚ ᱨᱮᱭᱟᱜ ᱠᱟᱹᱢᱤ ᱦᱚᱨᱟ ᱦᱚᱸ ᱦᱩᱭᱩᱜ ᱠᱟᱱᱟ᱾ ᱟᱵᱚ ᱵᱚᱱ ᱵᱟᱲᱟᱭ ᱜᱮᱭᱟ ᱡᱮ ᱱᱚᱣᱟ ᱡᱟᱦᱟᱸ ᱤᱱᱴᱟᱨᱱᱮᱥᱱᱟᱞ ᱥᱟᱱᱛᱷᱟᱞ ᱠᱟᱣᱩᱱᱥᱤᱞ ᱡᱟᱦᱟᱸ ᱢᱚᱧᱪᱚ ᱢᱮᱱᱟᱜ ᱟᱠᱟᱫ, ᱡᱟᱦᱟᱸ ᱨᱮ ᱵᱷᱟᱨᱚᱛ ᱫᱤᱥᱚᱢ ᱨᱮᱭᱟᱜ ᱡᱷᱟᱲᱠᱷᱚᱸᱰ, ᱯᱚᱥᱪᱤᱢ ᱵᱟᱝᱜᱟᱞ, ᱳᱰᱤᱥᱟ, ᱵᱤᱦᱟᱨ, ᱟᱥᱟᱢ ᱥᱟᱶ ᱥᱟᱶᱛᱮ ᱵᱟᱝᱞᱟᱫᱮᱥ, ᱱᱮᱯᱟᱞ ᱟᱨ ᱵᱷᱩᱴᱟᱱ ᱦᱟᱹᱵᱤᱡ ᱱᱚᱣᱟ ᱯᱟᱥᱱᱟᱣ ᱢᱮᱱᱟᱜ ᱟᱠᱟᱫ᱾ ᱢᱮᱱᱫᱚ ᱱᱚᱣᱟ ᱠᱟᱣᱩᱱᱥᱤᱞ ᱥᱟᱞᱟᱜ ᱡᱚᱲᱟᱣ ᱢᱮᱱᱟᱜ ᱟᱠᱟᱫ ᱠᱚᱣᱟ ᱠᱷᱮᱨᱣᱟᱞ ᱵᱚᱝᱥᱚᱡᱽ ᱨᱮᱱ ᱦᱚᱲ, ᱟᱨ ᱚᱱᱠᱟ ᱞᱮᱠᱟᱛᱮ ᱱᱚᱣᱟ ᱠᱟᱹᱢᱤ ᱦᱚᱨᱟ ᱨᱮ ᱥᱮᱞᱮᱫᱚᱜ ᱠᱟᱱᱟ ᱠᱚ᱾ ᱟᱨ ᱢᱮᱭᱟᱝ ᱵᱟᱨᱥᱤᱧ ᱡᱮᱜᱮᱛ ᱡᱟᱠᱟᱛ ᱥᱟᱱᱛᱟᱞ ᱢᱟᱦᱟᱞ, ᱡᱟᱦᱟᱸ ᱫᱚ ᱤᱝᱞᱤᱥ ᱛᱮᱠᱚ ᱢᱮᱱᱮᱜᱼᱟ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱯᱟᱦᱴᱟ ᱥᱮᱫ ᱠᱷᱚᱱ ᱡᱮᱜᱮᱛ ᱡᱟᱠᱟᱛ ᱟᱹᱫᱤᱵᱟᱹᱥᱤ ᱥᱟᱱᱛᱟᱲᱟᱜ ᱥᱮᱱᱮᱞᱮᱫ ᱢᱮᱱᱟᱜᱼᱟ᱾ ᱟᱨ ᱱᱚᱣᱟ ᱥᱮᱱᱮᱞᱮᱫ ᱨᱮᱭᱟᱜ ᱩᱰᱷᱟᱹᱣ ᱠᱟᱹᱢᱤ ᱦᱚᱨᱟ ᱱᱚᱣᱟ ᱫᱚ ᱱᱚᱣᱟ ᱫᱤᱥᱚᱢ ᱨᱤᱱᱤᱡ ᱨᱟᱥᱴᱨᱚᱯᱚᱛᱤ ᱢᱮᱰᱟᱢ ᱢᱟᱹᱱᱤᱡ ᱫᱨᱚᱯᱚᱫᱤ ᱢᱩᱨᱢᱩ ᱛᱤᱠᱤᱱᱟᱜ ᱛᱟᱹᱨᱤ ᱨᱮ ᱦᱩᱭᱩᱜᱼᱟ᱾ ᱟᱨ ᱱᱚᱰᱮ ᱠᱷᱚᱡ ᱵᱟᱨᱥᱤᱧᱟᱜ ᱡᱟᱦᱟᱸ ᱠᱟᱛᱷᱟ ᱠᱚ, ᱡᱟᱦᱟᱸ ᱤᱫᱤ ᱠᱟᱛᱮ ᱜᱚᱴᱟ ᱟᱠᱟᱱᱟ, ᱚᱱᱟᱨᱮ ᱟᱭᱢᱟ ᱟᱭᱢᱟ ᱜᱚᱱᱚᱝᱟᱱ ᱢᱟᱢᱞᱟ ᱨᱮ ᱱᱚᱰᱮ ᱵᱤᱪᱟᱹᱨ ᱦᱩᱭᱩᱜᱼᱟ᱾ ᱱᱚᱰᱮ ᱜᱟᱹᱠᱷᱩᱲ ᱠᱚᱣᱟᱜ, ᱮᱠᱥᱯᱟᱨᱴ ᱠᱚᱣᱟᱜ, ᱩᱱᱠᱩᱣᱟᱜ ᱱᱚᱰᱮ ᱠᱟᱛᱷᱟ ᱛᱩᱞᱟᱹ ᱯᱟᱹᱭᱞᱟᱹᱜᱼᱟ᱾ ᱡᱟᱦᱟᱸ ᱞᱮᱠᱟ ᱢᱤᱫ ᱵᱟᱨ ᱥᱟᱵᱡᱮᱠᱴ ᱤᱧ ᱞᱟᱹᱭ ᱟᱯᱮ ᱠᱟᱱᱟ, ᱚᱱᱟ ᱫᱚ ᱦᱩᱭᱩᱜ ᱠᱟᱱᱟ, ᱵᱷᱟᱨᱚᱛ ᱫᱤᱥᱚᱢ ᱯᱷᱩᱨᱜᱟᱹᱞ ᱠᱟᱛᱮ ᱦᱚᱸ ᱥᱚᱝᱵᱤᱫᱷᱟᱱ ᱵᱮᱱᱟᱣ ᱮᱱᱟ, ᱥᱚᱝᱵᱤᱫᱷᱟᱱ 1950 ᱨᱮ ᱞᱟᱹᱜᱩᱭᱮᱱᱟ᱾ ᱮᱱ ᱠᱟᱛᱮ ᱦᱚᱸ ᱪᱮᱫ ᱞᱮᱠᱟᱨᱮ ᱟᱵᱚᱨᱮᱱ ᱟᱹᱫᱤᱵᱟᱹᱥᱤ, ᱠᱮᱵᱚᱞ ᱥᱟᱱᱛᱟᱲ ᱫᱚ ᱵᱟᱝᱜᱮ, ᱯᱩᱨᱟᱹ ᱟᱹᱫᱤᱵᱟᱹᱥᱤ ᱟᱠᱚᱣᱟᱜ ᱦᱚᱠ ᱟᱹᱭᱫᱟᱹᱨᱤ ᱪᱮᱫᱟᱜ ᱵᱟᱠᱚ ᱧᱟᱢ ᱞᱟᱜᱼᱟ? ᱪᱮᱫ ᱞᱮᱠᱟᱨᱮ ᱟᱹᱫᱤᱵᱟᱹᱥᱤ ᱠᱚᱣᱟᱜ ᱤᱠᱳᱱᱚᱢᱤᱠ ᱰᱮᱵᱷᱞᱚᱯᱢᱮᱱᱴ, ᱟᱠᱚᱣᱟᱜ ᱤᱠᱳᱱᱚᱢᱤᱠ ᱰᱮᱵᱷᱞᱚᱯᱢᱮᱱᱴ ᱱᱚᱣᱟ ᱪᱮᱠᱟ ᱵᱟᱭ ᱦᱩᱭ ᱫᱟᱲᱮᱭᱟᱜ ᱠᱟᱱᱟ, ᱱᱚᱣᱟ ᱨᱤᱱᱤᱡ ᱮᱠᱥᱯᱟᱨᱴ ᱵᱤᱫᱮᱥ ᱠᱷᱚᱱ ᱠᱤᱱ ᱦᱤᱡᱩᱜ ᱠᱟᱱᱟ, ᱦᱮᱡ ᱡᱩᱛ ᱮᱱᱟ ᱠᱤᱱ ᱛᱮᱦᱮᱧ, ᱩᱱᱠᱤᱱ ᱞᱮ ᱫᱟᱨᱟᱢ ᱠᱮᱫ ᱠᱤᱱᱟ᱾ ᱡᱟᱦᱟᱸᱭ ᱟᱹᱰᱤ ᱧᱩᱛᱩᱢᱟᱱ ᱤᱠᱳᱱᱚᱢᱤᱥᱴ ᱯᱨᱚᱞᱚᱭ ᱢᱚᱡᱩᱢᱫᱟᱨ, ᱩᱱᱠᱤᱱ ᱞᱮᱠᱟᱱ ᱦᱚᱲ ᱠᱤᱱ ᱥᱮᱴᱮᱨ ᱟᱠᱟᱱᱟ᱾ ᱩᱱᱠᱤᱱ ᱴᱷᱮᱱ ᱵᱞᱩ ᱯᱨᱤᱱᱴ ᱢᱮᱱᱟᱜᱼᱟ ᱡᱮ ᱪᱮᱫ ᱞᱮᱠᱟᱨᱮ ᱟᱹᱫᱤᱢ ᱡᱟᱹᱛᱤ ᱥᱟᱶᱛᱟ ᱤᱠᱳᱱᱚᱢᱤᱠ ᱰᱮᱵᱷᱞᱚᱯᱢᱮᱱᱴ ᱦᱩᱭ ᱫᱟᱲᱮᱭᱟᱜᱼᱟ᱾ ᱚᱱᱟ ᱥᱟᱶ ᱥᱟᱶᱛᱮ ᱱᱚᱣᱟ ᱚᱨᱜᱟᱱᱟᱭᱡᱮᱥᱚᱱ ᱨᱤᱱᱤᱡ ᱪᱤᱯ ᱯᱨᱤᱱᱥᱤᱯᱟᱞ ᱮᱰᱵᱷᱟᱭᱡᱟᱨ, ᱡᱟᱦᱟᱸᱭ ᱫᱚ ᱠᱮᱜᱽ ᱦᱮᱰ ᱨᱤᱴᱟᱭᱟᱨᱰ IAS ᱜᱤᱨᱤᱥ ᱪᱚᱱᱫᱨᱚ ᱢᱩᱨᱢᱩ, ᱩᱱᱠᱤᱱ ᱦᱚᱸᱠᱤᱱ ᱥᱮᱴᱮᱨᱚᱜ ᱠᱟᱱᱟ᱾ ᱩᱱᱠᱤᱱᱟᱜ ᱥᱟᱛᱟᱢ ᱱᱚᱣᱟ ᱢᱮᱱᱟᱜᱼᱟ ᱡᱮ ᱫᱮᱥ ᱫᱩᱱᱤᱭᱟᱹ ᱨᱮ ᱟᱹᱫᱤᱵᱟᱹᱥᱤ ᱠᱚᱣᱟᱜ ᱪᱮᱫ ᱥᱴᱮᱴᱟᱥ ᱠᱟᱱᱟ, ᱫᱮᱥ ᱫᱩᱱᱤᱭᱟᱹ ᱨᱮ ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ ᱡᱟᱦᱟᱸ ᱜᱟᱭᱤᱰᱞᱟᱭᱤᱱ ᱮ ᱮᱢ ᱟᱠᱟᱫᱼᱟ ᱡᱮ ᱡᱟᱦᱟᱸ ᱨᱮᱜᱮ ᱟᱹᱫᱤᱵᱟᱹᱥᱤ ᱢᱮᱱᱟᱜ ᱠᱚᱣᱟ ᱱᱚᱣᱟ ᱫᱩᱱᱤᱭᱟᱹ ᱨᱮ, you should give them self determination rights, ᱱᱚᱣᱟ ᱠᱚ ᱧᱟᱢ ᱟᱠᱟᱫ ᱠᱤ? ᱱᱚᱝᱠᱟᱱ ᱟᱭᱢᱟ ᱠᱟᱛᱷᱟ ᱤᱫᱤ ᱠᱟᱛᱮ ᱪᱟᱨᱪᱟ ᱢᱮᱱᱟᱜᱼᱟ᱾ ᱱᱚᱣᱟ ᱥᱟᱛᱟᱢ ᱱᱚᱣᱟ ᱦᱚᱸ ᱢᱮᱱᱟᱜᱼᱟ, ᱟᱵᱚᱣᱟᱜ ᱥᱟᱶᱛᱟ ᱨᱮ ᱛᱤᱨᱞᱟᱹ ᱠᱚᱣᱟᱜ ᱪᱮ ᱢᱚᱦᱤᱞᱟ ᱠᱚᱣᱟᱜ ᱵᱷᱟᱜᱤᱫᱟᱨᱤ ᱪᱮᱫ ᱦᱩᱭᱩᱜ ᱫᱚᱨᱠᱟᱨ, ᱱᱚᱝᱠᱟᱱ ᱱᱚᱝᱠᱟᱱ ᱟᱵᱚᱣᱟᱜ ᱞᱩᱜᱩᱵᱩᱨᱩ ᱪᱮᱠᱟ ᱵᱟᱧᱪᱟᱜᱼᱟ, ᱟᱵᱚᱣᱟᱜ ᱟᱡᱚᱫᱤᱭᱟᱹ ᱪᱮᱠᱟ ᱵᱟᱧᱪᱟᱜᱼᱟ, ᱟᱵᱚᱣᱟᱜ ᱢᱟᱨᱟᱝ ᱵᱩᱨᱩ ᱪᱮᱠᱟ ᱵᱟᱧᱪᱟᱜᱼᱟ, ᱟᱵᱚᱣᱟᱜ ᱱᱚᱣᱟ ᱠᱟᱛᱷᱟ ᱠᱚᱦᱚᱸ ᱢᱮᱱᱟᱜᱼᱟ᱾ ᱟᱵᱚᱣᱟᱜ ᱟᱹᱱ ᱟᱹᱨᱤ, ᱠᱟᱥᱴᱚᱢᱟᱨᱤ ᱞᱚ, ᱨᱤᱪᱩᱭᱮᱞᱥ, ᱟᱵᱚᱣᱟᱜ ᱠᱟᱥᱴᱚᱢᱥ, ᱟᱵᱚᱣᱟᱜ ᱠᱟᱞᱪᱟᱨ, ᱱᱚᱣᱟ ᱪᱮᱠᱟ ᱵᱟᱧᱪᱟᱜᱼᱟ, ᱱᱚᱣᱟ ᱠᱚᱨᱮᱱᱟᱜ ᱦᱚᱸ᱾ ᱱᱚᱣᱟ ᱫᱚ ᱱᱚᱣᱟ ᱞᱟᱹᱜᱤᱫ ᱛᱮ ᱟᱨᱦᱚᱸ ᱤᱢᱯᱚᱨᱴᱮᱱᱴᱟ᱾ ᱡᱚᱭᱯᱟᱞ ᱥᱤᱝ ᱢᱩᱱᱰᱟ ᱜᱮ ᱱᱚᱝᱠᱟᱱ ᱦᱚᱲᱮ ᱛᱟᱦᱮᱸ ᱠᱟᱱ ᱛᱟᱵᱚᱱᱟ, ᱡᱟᱦᱟᱸᱭ ᱫᱚ ᱱᱮᱛᱟᱡᱤ ᱥᱩᱵᱷᱟᱥ ᱵᱳᱥ ᱞᱮᱠᱟ ICS ᱮ ᱛᱟᱦᱮᱸ ᱠᱟᱱᱟ᱾ ᱟᱨ ᱩᱱᱤ ᱜᱮ ᱢᱤᱫᱴᱮᱱ ᱱᱚᱝᱠᱟᱱ ᱦᱚᱲᱮ ᱛᱟᱦᱮᱸ ᱠᱟᱱᱟ, ᱥᱚᱝᱵᱤᱫᱷᱟᱱ ᱡᱚᱠᱷᱚᱱ ᱵᱮᱱᱟᱣ ᱮᱱᱟ, ᱥᱚᱝᱵᱤᱫᱷᱟᱱ ᱥᱚᱵᱷᱟ ᱨᱮ ᱟᱹᱫᱤᱵᱟᱹᱥᱤ ᱠᱚᱣᱟᱜ ᱦᱚᱠ ᱟᱹᱭᱫᱟᱹᱨᱤ ᱫᱚ ᱩᱱᱠᱤᱱ ᱠᱤᱱ ᱨᱚᱲ ᱞᱟᱜᱼᱟ᱾ ᱟᱨ ᱩᱱᱠᱤᱱ ᱛᱟᱦᱮᱱ ᱜᱮ ᱠᱷᱟᱹᱛᱤᱨ ᱛᱮ ᱛᱮᱦᱮᱧ ᱟᱹᱫᱤᱵᱟᱹᱥᱤ ᱵᱚ ᱨᱚᱲ ᱨᱮᱭᱟᱜ ᱦᱚᱠ ᱪᱮ CNT Act, SPT Act ᱵᱚ ᱧᱟᱢ ᱟᱠᱟᱫᱼᱟ᱾ ᱟᱫᱚ ᱩᱱᱠᱤᱱ ᱠᱤᱱ ᱢᱮᱱ ᱞᱟᱜᱼᱟ, ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ, ᱥᱟᱱᱛᱟᱲ ᱫᱚ ᱢᱟᱨᱟᱝ ᱵᱚᱭᱦᱟ ᱞᱮᱠᱟᱛᱮ ᱟᱯᱮ ᱠᱟᱹᱢᱤ ᱦᱩᱭ ᱟᱯᱮᱭᱟ᱾ ᱟᱨ ᱱᱚᱣᱟ ᱠᱟᱛᱷᱟ ᱫᱚ ᱜᱩᱨᱩ ᱜᱚᱢᱠᱮᱭ ᱢᱮᱛᱟᱫ ᱫᱮ ᱛᱟᱦᱮᱸ ᱠᱟᱱᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱠᱮ, ᱡᱮ ᱥᱟᱱᱛᱟᱲ ᱵᱚᱭᱦᱟ ᱫᱚ ᱢᱟᱨᱟᱝ ᱵᱚᱭᱦᱟ ᱞᱮᱠᱟ ᱠᱟᱹᱢᱤ ᱦᱩᱭ ᱟᱯᱮᱭᱟ, ᱟᱨᱚ ᱦᱩᱰᱤᱧ ᱵᱚᱭᱦᱟ ᱠᱚᱦᱚᱸ, ᱞᱟᱲᱠᱟ, ᱢᱩᱱᱰᱟᱹ, ᱟᱨᱦᱚᱸ ᱡᱟᱦᱟᱸᱭ ᱠᱚ, ᱩᱱᱠᱩ ᱦᱚᱸ ᱥᱩᱛᱩᱜ ᱤᱫᱤ ᱟᱯᱮᱭᱟ᱾ ᱟᱨ ᱚᱱᱟ ᱠᱩᱠᱢᱩ ᱜᱮ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱥᱮ ᱡᱮᱜᱮᱛ ᱡᱟᱠᱟᱛ ᱥᱟᱱᱛᱟᱲ ᱢᱟᱦᱟᱞ ᱚᱱᱟ ᱠᱩᱠᱢᱩ ᱜᱮ ᱪᱷᱩᱴᱟᱹᱣ ᱟᱠᱟᱱᱟᱭ᱾ ᱟᱥᱚᱜ ᱟᱹᱞᱤᱧ ᱱᱚᱣᱟ ᱫᱷᱟᱹᱨᱛᱤ ᱨᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱛᱷᱩᱢ ᱫᱟᱲᱮᱛᱮ, ᱜᱩᱨᱩ ᱜᱚᱢᱠᱮᱭᱟᱜ ᱛᱷᱩᱢ ᱫᱟᱲᱮᱛᱮ, ᱥᱤᱫᱩ ᱠᱟᱹᱱᱦᱩ ᱛᱟᱠᱚᱣᱟᱜ ᱛᱷᱩᱢ ᱫᱟᱲᱮᱛᱮ, ᱛᱤᱞᱠᱟᱹ ᱢᱟᱹᱡᱷᱤᱭᱟᱜ ᱛᱷᱩᱢ ᱫᱟᱲᱮᱛᱮ, ᱥᱟᱹᱫᱷᱩ ᱨᱟᱢᱪᱟᱸᱫᱽ ᱢᱩᱨᱢᱩᱣᱟᱜ ᱛᱷᱩᱢ ᱫᱟᱲᱮᱛᱮ, ᱟᱨᱦᱚᱸ ᱟᱭᱢᱟ ᱦᱚᱲᱟᱜ ᱵᱤᱨᱫᱟᱹᱨ ᱠᱚᱣᱟᱜ ᱛᱷᱩᱢ ᱫᱟᱲᱮᱛᱮ ᱱᱚᱣᱟ ᱠᱟᱹᱢᱤ ᱥᱟᱨ ᱥᱟᱹᱜᱩᱱᱚᱜᱼᱟ᱾ ᱟᱨ ᱱᱚᱣᱟ ᱦᱚᱸ ᱥᱟᱱᱛᱟᱲ ᱛᱤᱧ ᱵᱟᱲᱟᱭ ᱟᱯᱮ ᱠᱟᱱᱟ, ᱱᱚᱰᱮ ᱡᱟᱦᱟᱸ ᱰᱤᱥᱴᱨᱤᱠᱴ ᱮᱰᱢᱤᱱᱤᱥᱴᱨᱮᱥᱚᱱ, ᱟᱹᱰᱤ ᱫᱩᱠ ᱨᱮᱭᱟᱜ ᱠᱟᱛᱷᱟ ᱠᱟᱱᱟ, ᱱᱩᱭ ᱰᱤᱥᱴᱨᱤᱠᱴ ᱮᱰᱢᱤᱱᱤᱥᱴᱨᱮᱥᱚᱱ ᱟᱵᱚ ᱪᱮᱫ ᱦᱚᱸ ᱜᱚᱲᱚ ᱵᱟᱭ ᱮᱢᱟᱵᱚᱱ ᱠᱟᱱᱟ᱾ ᱟᱫᱚ ᱱᱚᱣᱟ ᱦᱚᱧ ᱢᱮᱱᱮᱫᱼᱟ, ᱵᱟᱵᱟ ᱫᱷᱚᱨᱢᱚ, ᱢᱟ ᱵᱤᱪᱟᱹᱨ ᱢᱮ, ᱟᱹᱫᱤᱵᱟᱹᱥᱤ ᱥᱟᱞᱟᱜ ᱪᱮᱫ ᱦᱩᱭᱩᱜ ᱠᱟᱱᱟ᱾ ᱟᱨ ᱡᱟᱦᱟᱸᱭ ᱨᱟᱥᱴᱨᱚᱯᱚᱛᱤ ᱠᱟᱱᱟᱭ, ᱩᱱᱤ ᱟᱹᱫᱤᱵᱟᱹᱥᱤ ᱠᱟᱱᱟᱭ, ᱥᱟᱱᱛᱟᱲ ᱠᱟᱱᱟᱭ, ᱩᱱᱤ ᱫᱚ ᱫᱤᱥᱚᱢ ᱨᱮᱱ ᱨᱟᱥᱴᱨᱚᱯᱚᱛᱤ ᱠᱟᱱᱟᱭ᱾ ᱚᱱᱟ ᱤᱫᱤ ᱠᱟᱛᱮ ᱪᱮᱫ ᱫᱟᱹᱭᱠᱟᱹ ᱦᱩᱭᱩᱜ ᱪᱮᱛᱟᱱ ᱛᱟᱦᱮᱸ ᱠᱟᱱᱟ ᱰᱤᱥᱴᱨᱤᱠᱴ ᱮᱰᱢᱤᱱᱤᱥᱴᱨᱮᱥᱚᱱ ᱨᱮᱱᱟᱜ, ᱚᱱᱟ ᱫᱟᱹᱭᱠᱟᱹ ᱵᱟᱭ ᱱᱤᱵᱷᱟᱹᱣᱮᱫᱼᱟ᱾ ᱱᱚᱣᱟ ᱜᱮ ᱫᱩᱠ ᱨᱮᱭᱟᱜ ᱠᱟᱛᱷᱟ᱾ आपको तो ये कॉन्फ्रेंस तो बांग्लादेश में ᱟᱵᱚ ᱵᱚᱱ ᱵᱟᱲᱟᱭ ᱜᱮᱭᱟ ᱡᱮ ᱤᱨᱟᱹᱞ ᱟᱱᱟᱜ ᱡᱟᱦᱟᱸ ᱱᱚᱣᱟ ᱤᱱᱴᱟᱨᱱᱮᱥᱱᱟᱞ ᱥᱟᱱᱛᱷᱟᱞ ᱠᱟᱣᱩᱱᱥᱤᱞ ᱦᱩᱭ ᱞᱮᱱᱟ, ᱚᱱᱟ ᱫᱚ ᱟᱥᱟᱢ ᱨᱮ ᱦᱩᱭ ᱠᱟᱱ ᱛᱟᱦᱮᱱᱟ᱾ ᱟᱨ ᱱᱤᱭᱟᱹ ᱫᱷᱟᱣ ᱱᱚᱣᱟ ᱡᱟᱦᱟᱸ ᱟᱨᱮ ᱟᱱᱟᱜ ᱤᱱᱴᱟᱨᱱᱮᱥᱱᱟᱞ ᱥᱟᱱᱛᱷᱟᱞ ᱠᱟᱣᱩᱱᱥᱤᱞ ᱠᱚᱱᱯᱷᱟᱨᱮᱱᱥ ᱡᱟᱦᱟᱸ ᱵᱟᱝᱞᱟᱫᱮᱥ ᱨᱮ ᱦᱩᱭᱩᱜ ᱨᱮᱭᱟᱜ ᱛᱟᱦᱮᱸ ᱠᱟᱱᱟ, ᱚᱱᱟ ᱥᱤᱞᱤᱜᱩᱲᱤ ᱨᱮ ᱦᱩᱭᱩᱜ ᱠᱟᱱᱟ᱾ ᱱᱚᱰᱮ ᱵᱟᱜᱰᱚᱜᱨᱟ ᱥᱤᱞᱤᱜᱩᱲᱤ ᱨᱮ ᱥᱚᱢᱢᱮᱞᱚᱱ ᱢᱮᱱᱟᱜ ᱟᱠᱟᱫᱟ, ᱥᱮᱱᱮᱞᱮᱫ ᱢᱮᱱᱟᱜᱼᱟ, ᱡᱟᱦᱟᱸ ᱨᱮᱫᱚ ᱵᱷᱟᱨᱚᱛ, ᱱᱮᱯᱟᱞ, ᱵᱟᱝᱞᱟᱫᱮᱥ, ᱟᱭᱢᱟ ᱫᱤᱥᱚᱢ ᱠᱷᱚᱱ ᱱᱚᱰᱮ ᱠᱚ ᱥᱟᱱᱛᱟᱲ ᱵᱚᱭᱦᱟ ᱥᱟᱶ ᱥᱟᱶᱛᱮ ᱟᱹᱫᱤᱵᱟᱹᱥᱤ ᱵᱚᱭᱦᱟ ᱠᱚᱦᱚᱸ ᱠᱚ ᱥᱮᱞᱮᱫᱚᱜ ᱠᱟᱱᱟ᱾ ᱵᱟᱲᱟᱭ ᱟᱠᱟᱱ ᱦᱚᱲ ᱠᱚ ᱡᱟᱦᱟᱸᱭ ᱟᱵᱚ ᱥᱟᱶᱛᱟ ᱨᱮᱱᱟᱜ ᱠᱚ ᱜᱟᱞᱚᱪ ᱫᱟᱲᱮᱭᱟᱜᱼᱟ, ᱱᱤᱛᱚᱝᱟᱜ ᱯᱚᱡᱤᱥᱚᱱ ᱨᱮ ᱟᱵᱚ ᱟᱹᱫᱤᱵᱟᱹᱥᱤ ᱚᱠᱟ ᱯᱚᱡᱤᱥᱚᱱ ᱨᱮ ᱢᱮᱱᱟᱜ ᱵᱚᱱ, ᱥᱟᱱᱛᱟᱲ ᱠᱚᱣᱟᱜ ᱪᱮᱫ ᱥᱛᱷᱤᱛᱤ ᱨᱮ ᱢᱮᱱᱟᱜ ᱵᱚᱱ, ᱚᱱᱟ ᱠᱚ ᱜᱟᱞᱢᱟᱨᱟᱣ ᱜᱟᱞᱚᱪ ᱦᱩᱭᱩᱜᱼᱟ᱾ ᱵᱟᱨᱥᱤᱧᱟᱜ ᱚᱱᱟ ᱠᱟᱨᱭᱚᱠᱨᱚᱢ ᱨᱮ ᱢᱟᱱᱚᱛᱤᱭᱟᱹ ᱟᱵᱚ ᱵᱷᱟᱨᱚᱛ ᱫᱤᱥᱚᱢ ᱨᱮᱱ ᱢᱟᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱦᱚᱸ ᱜᱟᱯᱟ ᱥᱮᱞᱮᱫ ᱮ ᱛᱟᱦᱮᱱ ᱠᱟᱱᱟ᱾ ᱱᱚᱣᱟ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱨ ᱱᱚᱣᱟ ᱥᱟᱶ ᱥᱟᱶᱛᱮ ᱟᱭᱢᱟ ᱵᱷᱟᱨᱚᱛ ᱫᱤᱥᱚᱢ ᱫᱚ ᱵᱟᱝ, ᱮᱴᱟᱜ ᱫᱤᱥᱚᱢ ᱠᱷᱚᱱ ᱦᱚᱸ ᱦᱚᱲ ᱱᱚᱰᱮ ᱯᱩᱨᱩᱫᱷᱩᱞ ᱠᱚ, ᱜᱟᱹᱠᱷᱩᱲᱟᱱ ᱠᱚ ᱥᱮᱴᱮᱨ ᱠᱚ ᱛᱟᱦᱮᱱᱟ᱾ ᱱᱚᱣᱟ ᱦᱮᱞᱢᱮᱞ ᱨᱮᱭᱟᱜ ᱡᱚᱥ ᱫᱚ ᱦᱩᱭᱩᱜ ᱠᱟᱱᱟ ᱡᱮ ᱱᱤᱛ ᱡᱟᱦᱟᱸ ᱥᱟᱱᱛᱟᱲ ᱦᱚᱯᱚᱱ ᱢᱮᱱᱫᱚ ᱠᱷᱮᱨᱣᱟᱞ ᱵᱚᱝᱥᱚᱡᱽ ᱨᱮᱱ ᱡᱟᱦᱟᱸ ᱛᱤᱱᱟᱹᱜ ᱜᱮ ᱥᱟᱱᱛᱟᱲ ᱢᱮᱱᱟᱜ ᱠᱟᱜ ᱠᱚᱣᱟ, ᱩᱱᱠᱩ ᱥᱟᱱᱟᱢ ᱡᱟᱛᱮ ᱠᱚ ᱥᱮᱪᱮᱫᱚᱜ ᱢᱟ ᱟᱨ ᱥᱟᱶ ᱥᱟᱶᱛᱮ ᱪᱤᱨᱜᱟᱹᱞᱚᱜ ᱢᱟᱠᱚ ᱟᱨ ᱟᱠᱚᱣᱟᱜ ᱡᱤᱭᱚᱱ ᱠᱷᱟᱸᱰᱟᱣ ᱞᱟᱹᱜᱤᱫ ᱛᱮ ᱡᱟᱛᱮ ᱡᱟᱦᱟᱸ ᱞᱮᱠᱟᱱᱟᱜ ᱜᱮ ᱮᱴᱠᱮᱴᱚᱬᱮ ᱦᱩᱭᱩᱜᱼᱟ, ᱚᱱᱟ ᱴᱮᱠᱟᱣ ᱫᱟᱨᱟᱢ ᱠᱟᱛᱮ ᱢᱟᱲᱟᱝ ᱥᱮᱫ ᱞᱟᱦᱟᱜ ᱞᱟᱹᱜᱤᱫ ᱛᱮᱜᱮ ᱱᱚᱣᱟ ᱠᱟᱹᱢᱤ ᱦᱚᱨᱟ ᱦᱚᱛᱮᱡ ᱛᱮ ᱠᱷᱮᱨᱣᱟᱞ ᱵᱚᱝᱥᱚᱡᱽ ᱨᱮᱱ ᱦᱚᱲ ᱠᱚ ᱪᱤᱨᱜᱟᱹᱞ ᱠᱚᱣᱟ᱾ ᱚᱱᱠᱟ ᱞᱮᱠᱟᱛᱮ ᱵᱷᱟᱨᱚᱛ ᱫᱤᱥᱚᱢ ᱥᱟᱶ ᱥᱟᱶᱛᱮ ᱵᱟᱝᱞᱟᱫᱮᱥ, ᱵᱷᱩᱴᱟᱱ, ᱱᱮᱯᱟᱞ ᱞᱮᱠᱟᱱ ᱴᱷᱟᱶ ᱠᱷᱚᱱ ᱦᱚᱸ ᱟᱹᱰᱤ ᱜᱟᱱ ᱥᱟᱶᱛᱟ ᱥᱩᱥᱟᱹᱨᱤᱭᱟᱹ ᱠᱚ ᱥᱮᱴᱮᱨᱚᱜᱼᱟ᱾ ᱥᱤᱞᱤᱜᱩᱲᱤ ᱠᱷᱚᱱᱟᱜ ᱨᱤᱥᱤ ᱪᱮᱴᱟᱨᱡᱤᱭᱟᱜ ᱨᱤᱯᱳᱨᱴ, ᱴᱨᱟᱭᱤᱵᱽ ᱴᱤᱵᱷᱤ᱾